ᱡᱚᱦᱟᱨ ᱜᱮ ᱥᱟᱱᱟᱢ ᱠᱚ, ᱜᱩᱰ ᱢᱚᱨᱱᱤᱝ᱾ ᱟᱨ ᱱᱤᱛᱚᱜ ᱥᱮᱛᱟᱜ ᱥᱮᱛᱟᱜ ᱴᱟᱭᱤᱢ ᱠᱟᱱᱟ, ᱟᱨ ᱵᱮᱨᱮᱫ ᱵᱟᱲᱟ ᱠᱚ ᱦᱩᱭ ᱠᱟᱛᱮᱫ, ᱯᱷᱨᱮᱥ ᱵᱟᱲᱟ ᱠᱟᱛᱮᱫ ᱱᱚᱜᱼᱚᱭ ᱛᱟᱨᱟ ᱠᱤᱪᱮᱱ ᱥᱮᱱ ᱜᱮ ᱦᱮᱡ ᱦᱩᱭᱱᱟ ᱟᱨ ᱴᱤᱯᱷᱤᱱ ᱠᱚ ᱨᱮᱰᱤ ᱦᱩᱭᱩᱜ ᱠᱟᱱᱟ ᱱᱟᱦᱟᱜ᱾ ᱟᱨ ᱵᱤᱴᱤ ᱛᱟᱹᱠᱤᱱ ᱫᱚᱠᱤᱱ ᱵᱮᱨᱮᱫ ᱮᱱᱟ, ᱩᱱᱠᱤᱱ ᱨᱮᱰᱤ ᱵᱟᱲᱟᱜ ᱠᱟᱱᱟ ᱠᱤᱱ ᱥᱠᱩᱞ ᱞᱟᱹᱜᱤᱫ ᱱᱟᱦᱟᱜ᱾ ᱟᱨ ᱤᱧ ᱱᱤᱛᱚᱜ ᱨᱩᱴᱤᱧ ᱵᱮᱱᱟᱣᱮᱫᱼᱟ, ᱚᱱᱟ ᱫᱚ ᱡᱚᱢ ᱟᱹᱠᱤᱱ ᱱᱟᱦᱟᱜ᱾ ᱟᱨ ᱪᱮᱫ ᱠᱤᱱ ᱤᱫᱤᱭᱟ ᱪᱮᱫ ᱫᱚ ᱵᱟᱝᱟ, ᱚᱱᱟ ᱱᱟᱦᱟᱜ ᱵᱟᱹᱧ ᱵᱮᱱᱟᱣ ᱟᱠᱟᱫ ᱠᱤᱱᱟ ᱱᱟᱦᱟᱜ᱾ ᱛᱚ ᱟᱹᱰᱤ ᱢᱩᱥᱠᱤᱞᱮᱢ ᱵᱩᱡᱷᱟᱹᱣᱟ ᱜᱤᱫᱽᱨᱟᱹ ᱠᱚ ᱴᱤᱯᱷᱤᱱ ᱮᱢ ᱞᱟᱹᱜᱤᱫ᱾ ᱛᱚ ᱦᱚᱞᱟ ᱨᱮ ᱪᱮᱫ ᱦᱚᱸ ᱵᱟᱹᱧ ᱠᱤᱨᱤᱧ ᱞᱮᱫᱟ ᱚᱱᱠᱟ, ᱛᱚ ᱵᱟᱠᱷᱟᱱ ᱫᱚ ᱢᱟᱲᱟᱝ ᱨᱮ ᱠᱤᱨᱤᱧ ᱠᱟᱛᱮᱧ ᱫᱚᱦᱚ ᱠᱟᱜ ᱛᱟᱦᱮᱸᱫ ᱜᱮ ᱥᱩᱡᱤ ᱠᱚ, ᱮᱱᱠᱷᱟᱱ ᱩᱯᱢᱟ ᱦᱚᱸᱧ ᱵᱮᱱᱟᱣ ᱫᱟᱲᱮᱭᱟᱜ ᱠᱟᱱᱟ, ᱥᱩᱡᱤ ᱦᱚᱸᱧ ᱵᱮᱱᱟᱣ ᱫᱟᱲᱮᱭᱟᱜ ᱠᱟᱱᱟ᱾ ᱛᱚ ᱚᱱᱠᱟ ᱪᱮᱫ ᱦᱚᱸ ᱵᱟᱝ ᱠᱤᱨᱤᱧ ᱟᱠᱟᱱᱟ, ᱪᱟᱵᱟ ᱟᱠᱟᱱᱟ ᱥᱩᱡᱤ ᱠᱚ᱾ ᱛᱚ ᱚᱱᱟ ᱠᱷᱟᱹᱛᱤᱨ ᱨᱩᱴᱤ ᱜᱤᱧ ᱵᱮᱱᱟᱣ ᱠᱮᱜᱼᱟ ᱟᱨ ᱱᱚᱰᱮ ᱦᱚᱨᱞᱤᱠᱥ, ᱟᱨ ᱢᱮᱛᱟ ᱠᱤᱱ ᱠᱟᱱᱟ ᱱᱚᱣᱟ ᱜᱮ ᱡᱚᱢ ᱵᱤᱱ ᱡᱚᱢ ᱫᱚ, ᱟᱨ ᱤᱫᱤᱭᱟᱠᱤᱱ ᱪᱮᱫ ᱱᱟᱦᱟᱜ ᱱᱤᱛᱚᱜ ᱦᱚᱸ ᱱᱟᱦᱟᱜ ᱵᱟᱹᱧ ᱩᱭᱦᱟᱹᱨ ᱟᱠᱟᱫ ᱜᱮᱭᱟ ᱱᱟᱦᱟᱜ᱾ ᱛᱚ ᱵᱤᱴᱤ ᱛᱟᱹᱠᱤᱱ ᱦᱚᱸ ᱨᱮᱰᱤ ᱵᱟᱲᱟ ᱠᱟᱛᱮᱫ ᱱᱩᱠᱤᱱ ᱛᱟᱨᱟ ᱮᱢᱟᱫ ᱠᱤᱱᱟᱹᱧ, ᱟᱨ ᱱᱤᱛᱚᱜ ᱱᱚᱰᱮ ᱠᱤᱱ ᱱᱟᱥᱛᱟᱜ ᱟᱹᱠᱤᱱ᱾ ᱟᱨ ᱵᱷᱟᱹᱵᱤ ᱠᱮᱜ ᱟᱹᱧ ᱯᱟᱨᱟᱴᱷᱟᱧ ᱵᱮᱱᱟᱣ ᱟᱹᱠᱤᱱᱟ, ᱪᱮᱫ ᱦᱚᱸ ᱵᱟᱹᱪᱩᱜ ᱟᱹᱱᱤᱡ ᱚᱯᱥᱚᱱ ᱵᱮᱱᱟᱣ ᱨᱮᱱᱟᱜ, ᱛᱚ ᱱᱚᱣᱟ ᱜᱤᱧ ᱮᱢᱟ ᱠᱤᱱᱟ ᱚᱱᱠᱟ ᱤᱧ᱾ ᱛᱚ ᱚᱱᱟ ᱠᱷᱟᱹᱛᱤᱨ ᱯᱟᱨᱟᱴᱷᱟ ᱜᱤᱧ ᱵᱮᱱᱟᱣ ᱟᱹᱠᱤᱱ ᱠᱟᱱᱟ᱾ ᱟᱨ ᱱᱚᱣᱟ ᱠᱤᱱ ᱤᱫᱤᱭᱟ, ᱵᱟᱨᱭᱟ ᱠᱟᱛᱮᱧ ᱮᱢᱟ ᱠᱤᱱᱟ, ᱛᱚ ᱚᱱᱟ ᱠᱷᱟᱱ ᱜᱮ ᱱᱟᱦᱟᱜ ᱦᱩᱭᱩᱜ ᱟᱹᱠᱤᱱ᱾ ᱛᱚ ᱪᱟᱨᱴᱤᱧ ᱵᱮᱱᱟᱣᱟ᱾ ᱟᱨ ᱵᱤᱴᱤ ᱟᱡ ᱵᱟ ᱞᱟᱹᱜᱤᱫ ᱴᱤᱯᱷᱤᱱ ᱠᱚ ᱵᱟᱹᱧ ᱵᱮᱱᱟᱣ ᱟᱠᱟᱫᱼᱟ, ᱛᱚ ᱚᱱᱟ ᱦᱚᱸ ᱱᱟᱦᱟᱜ ᱨᱮᱰᱤ ᱵᱟᱲᱟ ᱦᱩᱭᱩᱜᱼᱟ ᱱᱟᱦᱟᱜ᱾ ᱛᱚ ᱢᱟᱲᱟᱝ ᱵᱤᱴᱤ ᱛᱟᱹᱠᱤᱱ ᱨᱮᱰᱤ ᱠᱟᱛᱮᱫ ᱥᱠᱩᱞ ᱤᱧ ᱤᱫᱤ ᱦᱚᱴᱚ ᱟᱹᱠᱤᱱᱟ, ᱛᱟᱨᱯᱚᱨᱮ ᱦᱮᱡ ᱠᱟᱛᱮᱫ ᱱᱟᱦᱟᱜ ᱟᱡ ᱞᱟᱹᱜᱤᱫ ᱫᱚᱧ ᱵᱮᱱᱟᱣᱟ ᱱᱟᱦᱟᱜ᱾ ᱩᱛᱩ ᱦᱚᱸ ᱵᱟᱹᱧ ᱵᱮᱱᱟᱣ ᱟᱠᱟᱫᱼᱟ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢ ᱠᱮᱫ ᱯᱮᱭᱟ, ᱟᱨ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱯᱮ ᱛᱟᱵᱚᱱ, ᱦᱮᱸ ᱪᱮ᱾ ᱛᱚ ᱟᱯᱮ ᱥᱟᱶ ᱡᱚᱛᱚ ᱤᱧ ᱥᱮᱭᱟᱨᱟ ᱪᱮᱫ ᱠᱚ ᱪᱮᱠᱟ ᱦᱩᱭᱩᱜ ᱠᱟᱱᱟ, ᱪᱮᱫ ᱠᱚᱫᱚ ᱵᱟᱝᱟ ᱱᱚᱣᱟ ᱵᱞᱚᱜ ᱨᱮ ᱦᱟᱸᱜ᱾ ᱛᱚ ᱪᱚᱞᱚ ᱛᱚᱵᱮ ᱛᱮᱦᱮᱧᱟᱜ ᱵᱷᱤᱰᱤᱭᱳ ᱨᱮ ᱥᱚᱸᱜᱮ ᱨᱮ ᱛᱟᱦᱮᱱ ᱯᱮ ᱛᱟᱵᱚᱱ, ᱦᱮᱸ ᱪᱮ᱾ ᱜᱩᱰ ᱢᱚᱨᱱᱤᱝ᱾ ᱛᱚ ᱮᱱᱟᱝ ᱥᱮᱛᱟᱜ ᱨᱮᱢᱟ ᱯᱮ ᱧᱮᱞ ᱵᱟᱲᱟ ᱠᱮᱜᱼᱟ, ᱥᱮᱛᱟᱜ ᱨᱮ ᱵᱮᱨᱮᱫ ᱠᱟᱛᱮ ᱱᱟᱥᱛᱟ ᱠᱚ ᱵᱮᱱᱟᱣ ᱵᱟᱲᱟ ᱠᱟᱛᱮ ᱵᱤᱴᱤ ᱛᱟᱹᱠᱤᱱ ᱨᱮᱰᱤ ᱵᱟᱲᱟ ᱠᱟᱛᱮ ᱤᱫᱤ ᱠᱟᱜ ᱠᱤᱱ ᱥᱠᱩᱞ, ᱟᱨ ᱱᱤᱛᱚᱜ ᱫᱚ ᱦᱮᱡ ᱮᱱᱟᱹᱧ᱾ ᱟᱨ ᱱᱚᱜᱼᱚ ᱱᱚᱝᱠᱟ ᱜᱮ ᱛᱟᱦᱮᱸᱧ ᱵᱟᱹᱜᱤ ᱦᱚᱴᱚ ᱟᱫᱟ᱾ ᱡᱟᱦᱟᱸ ᱞᱮᱠᱟ ᱵᱮᱱᱟᱣ ᱠᱮᱜ ᱟᱹᱧ ᱨᱩᱴᱤ ᱠᱚ ᱯᱚᱨᱚᱴᱷᱟ ᱠᱚ, ᱚᱱᱟ ᱠᱚ ᱵᱟᱹᱧ ᱠᱞᱤᱱ ᱟᱠᱟᱫ, ᱱᱚᱝᱠᱟ ᱜᱤᱧ ᱵᱟᱹᱜᱤ ᱦᱚᱴᱚ ᱟᱫᱟ ᱟᱨ ᱥᱠᱩᱞᱤᱧ ᱪᱟᱞᱟᱣ ᱞᱮᱱ ᱛᱟᱦᱮᱱᱚᱜ᱾ ᱛᱟᱨᱯᱚᱨᱮ ᱱᱤᱛᱚᱜ ᱚᱱᱟ ᱠᱚ ᱥᱟᱯᱷᱟ ᱵᱟᱲᱟ ᱠᱟᱛᱮᱫ ᱫᱟᱹᱞᱤᱧ ᱪᱚᱸᱫᱟ ᱠᱟᱫᱟ ᱟᱨ ᱨᱩᱴᱤ ᱦᱚᱸᱧ ᱵᱮᱱᱟᱣ ᱠᱮᱜᱼᱟ᱾ ᱱᱚᱣᱟ ᱫᱚ ᱱᱟᱦᱟᱜ ᱵᱤᱴᱤ ᱟᱡ ᱵᱟ ᱱᱟᱥᱛᱟ ᱱᱟᱦᱟᱜ᱾ ᱛᱚ ᱟᱡ ᱦᱚᱸ ᱨᱮᱰᱤᱭᱮᱱᱟᱭ ᱱᱟᱥᱛᱟ ᱠᱚ ᱡᱚᱢ ᱞᱟᱹᱜᱤᱫ᱾ ᱛᱚ ᱱᱤᱛᱚᱜ ᱱᱟᱥᱛᱟᱧ ᱮᱢᱟᱭᱟ ᱟᱨ ᱜᱚᱨᱚᱢ ᱜᱚᱨᱚᱢ ᱜᱤᱧ ᱮᱢ ᱤᱫᱤᱭᱟᱭ ᱠᱟᱱᱟ᱾ ᱜᱚᱨᱚᱢ ᱜᱚᱨᱚᱢ ᱫᱚ ᱵᱮᱥ ᱵᱩᱡᱷᱟᱹᱜᱼᱟ ᱡᱚᱢ ᱨᱮ᱾ ᱛᱚ ᱜᱚᱨᱚᱢ ᱜᱚᱨᱚᱢ ᱜᱤᱧ ᱮᱢᱟᱭ ᱠᱟᱱᱟ ᱟᱨ ᱤᱧ ᱞᱟᱹᱜᱤᱫ ᱫᱚ ᱵᱟᱹᱧ ᱵᱮᱱᱟᱣ ᱟᱠᱟᱫ ᱱᱟᱦᱟᱜ᱾ ᱤᱧ ᱱᱟᱦᱟᱜ ᱪᱮᱫ ᱤᱧ ᱡᱚᱢᱮᱜᱼᱟ ᱦᱟᱯᱮ, ᱨᱩᱴᱤ ᱪᱮ ᱱᱟᱦᱟᱜ ᱪᱮᱫ ᱠᱚ ᱡᱚᱢ ᱦᱩᱭᱩᱜ ᱠᱟᱱᱟ᱾ ᱟᱨ ᱱᱚᱰᱮ ᱫᱟᱹᱞ ᱡᱟᱦᱟᱸᱧ ᱛᱤᱠᱤ ᱞᱮᱫ ᱛᱟᱦᱮᱱᱚᱜ ᱱᱚᱣᱟ ᱨᱮ, ᱟᱨ ᱥᱟᱥᱟᱝ ᱮᱢ ᱫᱚᱧ ᱦᱤᱲᱤᱧ ᱟᱠᱟᱫᱼᱟ᱾ ᱟᱫᱚ ᱪᱮᱫ ᱦᱚᱸ ᱵᱟᱝ ᱠᱟᱱᱟ, ᱥᱟᱥᱟᱝ ᱫᱚ ᱵᱟᱹᱧ ᱮᱢᱟ, ᱱᱚᱝᱠᱟ ᱜᱮ ᱡᱚᱢᱟᱭ ᱛᱮᱦᱮᱧ ᱫᱚ᱾ ᱟᱨ ᱵᱤᱴᱤ ᱟᱡ ᱵᱟ ᱦᱚᱸ ᱡᱚᱢ ᱵᱟᱲᱟ ᱠᱟᱛᱮ ᱱᱟᱥᱛᱟ ᱠᱚ ᱟᱡ ᱪᱟᱞᱟᱣᱮᱱᱟ ᱠᱟᱹᱢᱤ ᱛᱮ᱾ ᱟᱨ ᱱᱚᱰᱮ ᱠᱟᱹᱢᱤ ᱠᱚᱦᱚᱸ ᱠᱚ ᱦᱮᱡ ᱮᱱᱟ, ᱠᱤᱪᱷᱩ ᱜᱟᱱ ᱠᱟᱹᱢᱤ ᱛᱟᱦᱮᱸ ᱠᱟᱱᱟ ᱵᱟᱦᱨᱮ ᱥᱮᱱ ᱨᱮ, ᱛᱚ ᱱᱩᱠᱩ ᱦᱚᱸᱠᱚ ᱦᱮᱡ ᱮᱱᱟ᱾ ᱟᱨ ᱱᱤᱛᱚᱜ ᱤᱧ ᱦᱚᱸ ᱨᱮᱰᱤ ᱵᱟᱲᱟ ᱠᱟᱛᱮ ᱰᱟᱭᱨᱮᱠᱴ ᱪᱟᱞᱟᱜ ᱥᱠᱩᱞ, ᱴᱟᱭᱤᱢ ᱦᱚᱸ ᱦᱩᱭᱮᱱᱟ, ᱵᱤᱴᱤ ᱛᱟᱹᱠᱤᱱ ᱢᱟᱲᱟᱝ ᱟᱹᱜᱩ ᱠᱤᱱᱟᱹᱧ᱾ ᱛᱚ ᱱᱚᱣᱟ ᱠᱚ ᱡᱚᱛᱚᱣᱟᱜ ᱥᱟᱢᱟᱱᱤᱧ ᱚᱰᱟᱨ ᱦᱚᱴᱚ ᱟᱠᱚ ᱠᱟᱱᱟ᱾ ᱛᱚ ᱮᱱᱟᱝ ᱢᱟᱯᱮ ᱧᱮᱞ ᱠᱮᱜᱼᱟ ᱤᱥᱤᱱ ᱵᱟᱲᱟ ᱠᱟᱛᱮ, ᱛᱟᱨᱯᱚᱨᱮ ᱥᱮᱛᱟᱜ ᱴᱟᱭᱤᱢ ᱵᱤᱴᱤ ᱛᱟᱹᱠᱤᱱ ᱤᱫᱤ ᱦᱚᱴᱚ ᱠᱟᱜ ᱠᱤᱱᱟᱹᱧ ᱥᱠᱩᱞ ᱠᱚ, ᱟᱨ ᱦᱮᱡ ᱠᱟᱛᱮ ᱱᱟᱥᱛᱟ ᱠᱚᱧ ᱵᱮᱱᱟᱣ ᱵᱟᱲᱟ ᱠᱮᱜᱼᱟ᱾ ᱟᱨ ᱱᱟᱥᱛᱟ ᱠᱚ ᱵᱮᱱᱟᱣ ᱵᱟᱲᱟ ᱠᱟᱛᱮ, ᱟᱨ ᱥᱤᱛᱩᱝ ᱦᱚᱸ ᱥᱤᱛᱩᱝ ᱧᱚᱜ ᱜᱮ ᱛᱟᱦᱮᱱ ᱦᱚᱞᱟ, ᱢᱟᱱᱮ ᱛᱮᱦᱮᱧ ᱫᱚ, ᱛᱚ ᱫᱟᱜ ᱫᱚ ᱵᱟᱭ ᱧᱩᱨ ᱟᱠᱟᱫ, ᱥᱤᱛᱩᱝ ᱜᱮᱫ ᱜᱮ ᱛᱟᱦᱮᱱᱚᱜ ᱮ᱾ ᱛᱚ ᱛᱟᱨᱯᱚᱨᱮ ᱥᱤᱛᱩᱝ ᱠᱮᱫ ᱠᱷᱟᱱᱮ, ᱠᱟᱹᱢᱤ ᱵᱟᱞᱟ ᱠᱚᱦᱚᱸ ᱠᱚ ᱦᱮᱡ ᱮᱱᱟ, ᱚᱲᱟᱜ ᱨᱮ ᱠᱤᱪᱷᱩ ᱜᱟᱱ ᱠᱟᱹᱢᱤ ᱛᱟᱦᱮᱸ ᱠᱟᱱᱟ᱾ ᱛᱟᱨᱯᱚᱨᱮ ᱠᱟᱹᱢᱤ ᱠᱚ ᱞᱟᱹᱭᱟᱫ ᱠᱚᱣᱟᱹᱧ ᱡᱮ ᱱᱚᱝᱠᱟ ᱱᱚᱝᱠᱟ ᱠᱟᱹᱢᱤ ᱦᱩᱭᱩᱜᱼᱟ ᱱᱟᱦᱟᱜ, ᱡᱚᱛᱚ ᱞᱟᱹᱭ ᱦᱚᱴᱚᱣᱟᱫ ᱠᱚᱣᱟᱹᱧ᱾ ᱟᱨ ᱫᱟᱜ ᱠᱚ ᱛᱟᱦᱮᱸ ᱫᱚᱨᱠᱟᱨ ᱠᱟᱱᱟ, ᱫᱟᱜ ᱠᱚ ᱡᱚᱛᱚᱧ ᱚᱰᱚᱠ ᱦᱚᱴᱚᱣᱟᱫ ᱠᱚᱣᱟ᱾ ᱟᱨ ᱛᱟᱨᱯᱚᱨᱮ ᱢᱮᱛᱟᱣ ᱠᱟᱹᱱᱟᱹᱧ, ᱠᱟᱹᱢᱤ ᱦᱟᱛᱟᱲ ᱯᱮ, ᱛᱟᱨᱯᱚᱨᱮ ᱤᱧ ᱥᱠᱩᱞᱤᱧ ᱪᱟᱞᱟᱣ ᱧᱚᱜᱚᱜᱼᱟ, ᱜᱤᱫᱽᱨᱟᱹᱧ ᱟᱹᱜᱩ ᱧᱚᱜ ᱠᱤᱱᱟ᱾ ᱛᱚ ᱢᱮᱛᱟ ᱠᱚ ᱴᱷᱤᱠ ᱜᱮᱭᱟ᱾ ᱛᱚ ᱚᱱᱟ ᱠᱷᱟᱹᱛᱤᱨ ᱠᱟᱹᱢᱤ ᱨᱤᱧ ᱫᱷᱩᱨᱟᱹᱣ ᱦᱚᱴᱚ ᱠᱟᱜ ᱠᱚᱣᱟ ᱠᱚ ᱟᱨ ᱤᱧ ᱫᱚ ᱥᱠᱩᱞᱤᱧ ᱪᱟᱞᱟᱣᱮᱱᱟ᱾ ᱟᱨ ᱵᱤᱴᱤ ᱛᱟᱹᱠᱤᱱ ᱦᱚᱸ ᱦᱮᱡ ᱮᱱᱟ ᱠᱤᱱ, ᱡᱟᱦᱟᱸ ᱞᱮᱠᱟ ᱥᱠᱩᱞ ᱠᱷᱚᱱᱤᱧ ᱦᱮᱡ ᱮᱱᱟ, ᱵᱮᱥ ᱜᱮ ᱵᱟᱹᱧ ᱵᱩᱡᱷᱟᱹᱣᱮᱫ ᱛᱟᱦᱮᱱᱟ, ᱮᱠᱫᱚᱢ ᱵᱮᱥ ᱜᱮ ᱵᱟᱹᱧ ᱵᱩᱡᱷᱟᱹᱣᱮᱫ ᱛᱟᱦᱮᱱᱟ, ᱯᱩᱨᱟᱹ ᱨᱩᱣᱟᱹ ᱜᱮ ᱛᱟᱦᱮᱸᱧ ᱵᱩᱡᱷᱟᱹᱣᱮᱫᱼᱟ᱾ ᱵᱚᱦᱚᱜ ᱯᱩᱨᱟᱹ ᱦᱟᱢᱟᱞ ᱜᱤᱧ ᱵᱩᱡᱷᱟᱹᱣᱮᱫᱼᱟ, ᱵᱚᱦᱚᱜ ᱠᱚ ᱦᱟᱹᱥᱩᱧ ᱠᱟᱱ ᱛᱟᱦᱮᱱᱟ, ᱛᱚ ᱵᱩᱡᱷᱟᱹᱣᱮᱫᱼᱟ, ᱡᱚᱢ ᱦᱚᱸ ᱵᱟᱭ ᱥᱟᱱᱟᱧ ᱠᱟᱱᱟ ᱟᱨ ᱵᱮᱥ ᱜᱮ ᱵᱟᱹᱧ ᱵᱩᱡᱷᱟᱹᱣᱮᱫᱼᱟ, ᱯᱟᱛᱟ ᱱᱤᱪᱟᱹ ᱞᱟᱹᱜᱤᱫ ᱫᱚ᱾ ᱛᱟᱨᱯᱚᱨᱮ ᱫᱚ ᱢᱤᱫ ᱜᱷᱟᱹᱲᱤ ᱨᱮᱥᱴ ᱵᱟᱲᱟ ᱠᱮᱫᱟᱹᱧ ᱟᱨ ᱨᱮᱥᱴ ᱵᱟᱲᱟ ᱠᱟᱛᱮᱫ ᱛᱟᱨᱯᱚᱨᱮ ᱵᱤᱴᱤ ᱟᱡ ᱵᱟ ᱦᱮᱡ ᱮᱱᱟ ᱟᱨ ᱟᱹᱜᱩ ᱛᱚᱨᱟ ᱟᱠᱟᱫ ᱞᱤᱧᱟᱹ ᱰᱟᱵ᱾ ᱯᱷᱳᱱ ᱟᱭ ᱛᱟᱦᱮᱱᱤᱧ, ᱢᱮᱛᱟᱭ ᱠᱟᱹᱱᱟᱹᱧ, ᱚᱱᱠᱟ ᱫᱚ ᱢᱟᱲᱟᱝ ᱦᱚᱸ ᱛᱟᱹᱧ ᱞᱟᱹᱭ ᱠᱟᱱ ᱜᱮᱭᱟ, ᱵᱮᱥ ᱵᱟᱹᱧ ᱵᱩᱡᱷᱟᱹᱣ ᱫᱟᱲᱮᱭᱟᱜ ᱛᱟᱦᱮᱸᱫ, ᱢᱮᱛᱟᱭ ᱠᱟᱹᱱᱟᱹᱧ ᱥᱠᱩᱞ ᱪᱟᱞᱟᱜᱼᱟ ᱪᱮ ᱵᱟᱝᱟ᱾ ᱟᱫᱚ ᱢᱤᱛᱟᱹᱧ ᱠᱟᱱᱟ, ᱡᱩᱫᱤ ᱵᱮᱥ ᱵᱟᱢ ᱵᱩᱡᱷᱟᱹᱣ ᱮᱱᱠᱷᱟᱱ ᱟᱞᱚᱢ ᱪᱟᱞᱟᱜᱼᱟ᱾ ᱟᱫᱚ ᱪᱮᱫᱟᱜ, ᱪᱟᱞᱟᱣ ᱢᱟ ᱦᱩᱭᱩᱜ ᱜᱮᱭᱟ, ᱪᱮᱫᱟᱜ ᱥᱮ ᱟᱡᱟᱜ ᱴᱟᱭᱤᱢ ᱛᱟᱭ ᱚᱱᱟ ᱴᱟᱭᱤᱢ ᱨᱮ ᱵᱟᱭ ᱦᱮᱡ ᱫᱟᱲᱮᱭᱟᱜᱼᱟ, ᱡᱟᱦᱟᱸ ᱛᱤᱱᱟᱹᱜ ᱵᱟᱡᱮ ᱡᱩᱫᱤ ᱪᱷᱩᱴᱤᱜᱼᱟ ᱚᱱᱟ ᱴᱟᱭᱤᱢ ᱨᱮ ᱵᱟᱭ ᱚᱰᱚᱠ ᱫᱟᱲᱮᱭᱟᱜᱼᱟ᱾ ᱛᱚ ᱚᱱᱟ ᱠᱷᱟᱹᱛᱤᱨ ᱤᱧ ᱪᱟᱞᱟᱜᱼᱟ ᱱᱟᱦᱟᱜ ᱤᱧ ᱢᱮᱛᱟᱭ ᱠᱟᱹᱱᱟᱹᱧ᱾ ᱛᱟᱭᱚᱢ ᱫᱚ ᱚᱱᱟ ᱠᱟᱛᱮ ᱫᱚ ᱵᱟᱭ ᱪᱟᱞᱟᱣ ᱞᱮᱱᱟ, ᱚᱱᱟᱛᱮ ᱤᱧ ᱜᱤᱧ ᱪᱟᱞᱟᱣ ᱞᱮᱱᱟ ᱢᱮᱛᱟᱭ ᱠᱟᱹᱱᱟᱹᱧ᱾ ᱥᱠᱩᱞ ᱥᱮᱴᱮᱨ ᱠᱟᱛᱮ ᱱᱟᱥᱮ ᱱᱟᱥᱮ ᱛᱷᱚᱲᱟ ᱱᱚᱝᱠᱟᱧ ᱵᱩᱡᱷᱟᱹᱣ ᱫᱟᱲᱮᱭᱟᱜ ᱛᱟᱦᱮᱸᱫ, ᱵᱚᱦᱚᱜ ᱯᱩᱨᱟᱹ ᱢᱟᱱᱮ ᱟᱹᱪᱩᱨ ᱟᱹᱪᱩᱨ ᱫᱷᱟᱨᱟᱧ ᱵᱩᱡᱷᱟᱹᱣᱮᱫᱼᱟ᱾ ᱛᱚ ᱦᱮᱡ ᱠᱟᱛᱮ ᱢᱟ ᱛᱚᱦᱩᱭᱱᱟ ᱛᱮ ᱵᱟᱹᱭ ᱵᱟᱹᱭ ᱛᱮᱞᱮ ᱦᱮᱡ ᱮᱱᱟ᱾ ᱟᱫᱚ ᱚᱱᱟᱜᱮ ᱟᱫᱚᱧ ᱯᱷᱳᱱᱟᱭ ᱛᱟᱦᱮᱱᱚᱜ, ᱟᱫᱚᱧ ᱢᱮᱛᱟᱭ ᱠᱟᱱᱟ, ᱡᱚᱢ ᱢᱟ ᱵᱟᱭ ᱥᱟᱱᱟᱧ ᱠᱟᱱᱟ, ᱫᱟᱠᱟ ᱠᱚᱧ ᱤᱥᱤᱱ ᱟᱠᱟᱫ ᱜᱮᱭᱟ, ᱡᱚᱢ ᱵᱟᱭ ᱥᱟᱱᱟᱧ ᱠᱟᱱᱟ, ᱫᱟᱠᱟ ᱥᱮᱫ ᱢᱚᱱᱮ ᱜᱮ ᱵᱟᱝ ᱦᱤᱡᱩᱜ ᱠᱟᱱᱟ ᱟᱨ ᱯᱩᱨᱟᱹ ᱵᱚᱦᱚᱜ ᱦᱟᱢᱟᱞ ᱜᱤᱧ ᱵᱩᱡᱷᱟᱹᱣᱮᱫᱼᱟ᱾ ᱟᱫᱚᱧ ᱢᱮᱛᱟᱭ ᱠᱟᱱᱟ, ᱰᱟᱵ ᱧᱩ ᱥᱟᱱᱟᱧ ᱠᱟᱱᱟ, ᱰᱟᱵ ᱟᱹᱜᱩ ᱛᱚᱨᱟᱭ ᱢᱮᱥᱮ᱾ ᱟᱫᱚ ᱱᱚᱜᱼᱚᱭ ᱛᱚᱨᱟ ᱦᱮᱡ ᱮᱱᱟᱭ, ᱛᱚ ᱰᱟᱵ ᱮ ᱟᱹᱜᱩ ᱛᱚᱨᱟ ᱟᱠᱟᱫ ᱠᱚᱣᱟ, ᱚᱱᱟ ᱰᱟᱵ ᱵᱚᱱ ᱧᱩ ᱞᱮᱜᱮ᱾ ᱟᱨ ᱡᱩᱫᱤ ᱨᱩᱣᱟᱹ ᱨᱤᱧ ᱯᱟᱲᱟᱣ ᱟᱠᱟᱱᱟ ᱥᱮ, ᱡᱩᱫᱤ ᱵᱟᱨᱥᱤᱧ ᱯᱮ ᱫᱤᱱ ᱜᱤᱛᱤᱡ ᱟᱠᱟᱧ ᱵᱮᱰ ᱨᱮ, ᱮᱱᱠᱷᱟᱱ ᱫᱚ ᱡᱚᱛᱚᱣᱟᱜ ᱪᱟᱵᱟᱭᱮᱱᱟ, ᱟᱹᱰᱤ ᱢᱩᱥᱠᱤᱞ᱾ ᱨᱩᱣᱟᱹ ᱫᱚ ᱟᱞᱚ, ᱜᱤᱛᱤᱡ ᱦᱤᱞᱳᱜ ᱫᱚ ᱟᱞᱚ ᱨᱩᱣᱟᱹᱜ ᱢᱟ ᱦᱟᱸᱜ, ᱵᱮᱥ ᱠᱟᱛᱮ ᱜᱮ ᱫᱚᱦᱚ ᱦᱮᱸ ᱥᱮ᱾ ᱵᱮᱴᱟ ᱟᱡ ᱵᱟ ᱱᱟᱦᱟᱜ ᱯᱷᱨᱮᱥᱚᱜ ᱠᱟᱱᱟ, ᱛᱟᱨᱯᱚᱨ ᱫᱟᱠᱟ ᱵᱚᱱ ᱞᱩ ᱟᱠᱚᱣᱟ ᱱᱟᱦᱟᱜ, ᱫᱟᱠᱟ ᱠᱚ ᱡᱚᱢᱟ᱾ ᱟᱨ ᱤᱧ ᱫᱚ ᱱᱟᱦᱟᱜ ᱧᱮᱞ ᱜᱮ ᱱᱟᱦᱟᱜ ᱛᱤᱨᱤᱧ ᱡᱚᱢᱮᱜᱼᱟ, ᱧᱩ ᱞᱮᱜᱮ ᱢᱟᱲᱟᱝ, ᱵᱤᱞᱠᱩᱞ ᱜᱮ ᱵᱟᱝ ᱥᱟᱱᱟᱧ ᱠᱟᱱᱟ ᱮᱠᱫᱚᱢ ᱫᱟᱠᱟ ᱢᱟᱠᱟ᱾ ᱧᱮᱞ ᱜᱮ ᱱᱟᱦᱟᱜ ᱪᱮᱫ ᱡᱚᱢ ᱦᱩᱭᱩᱜ ᱠᱟᱱᱟ᱾ ᱟᱨ ᱯᱷᱳᱱ ᱦᱚᱸ ᱯᱩᱨᱟᱹ ᱦᱮᱝᱚᱜ ᱠᱟᱱᱟ ᱮᱠᱫᱚᱢ, ᱟᱡ ᱟᱡ ᱛᱮᱜᱮ ᱵᱷᱤᱰᱤᱭᱳ ᱚᱯᱷᱚᱜ ᱠᱟᱱᱟ᱾ ᱰᱤᱞᱤᱴ ᱠᱟᱜ ᱟᱹᱧ ᱢᱚᱱᱮ ᱦᱚᱭ, ᱵᱷᱟᱹᱵᱤ ᱚᱱᱟ ᱰᱤᱞᱤᱴ, ᱚᱱᱟ ᱵᱷᱤᱰᱤᱭᱳ ᱠᱚᱫᱚᱧ ᱰᱤᱞᱤᱴ ᱠᱟᱜᱼᱟ ᱢᱟᱲᱟᱝ ᱟᱜ ᱠᱚᱫᱚ ᱱᱟᱦᱟᱜ, ᱪᱮᱫᱟᱜ ᱥᱮ ᱱᱤᱛᱚᱜ ᱯᱷᱳᱱ ᱨᱮ ᱯᱩᱨᱟᱹ ᱥᱴᱳᱨᱮᱡᱽ ᱯᱷᱩᱞ ᱮᱱᱟ, ᱛᱚ ᱵᱷᱤᱰᱤᱭᱳ ᱜᱮ ᱵᱟᱝ ᱥᱩᱴᱚᱜ ᱠᱟᱱᱟ᱾ ᱛᱚ ᱚᱱᱟ ᱛᱚ ᱧᱩ ᱠᱮᱜ ᱟᱹᱧ ᱟᱨ ᱟᱹᱰᱤ ᱰᱷᱮᱨ ᱜᱮ ᱢᱮᱱᱟᱜᱼᱟ, ᱛᱚ ᱵᱟᱹᱧ ᱧᱩ ᱫᱟᱲᱮᱭᱟᱜ ᱠᱟᱱᱟ ᱩᱱᱟᱹᱜ ᱰᱷᱮᱨ ᱫᱚ᱾ ᱢᱟᱨᱟᱝ ᱵᱮᱴᱤ ᱥᱟᱨᱮᱡ ᱟᱭᱟ, ᱤᱭᱩᱱᱤᱯᱷᱚᱨᱢ ᱠᱚ ᱪᱮᱧᱡᱽ ᱮᱜᱼᱟᱭ, ᱛᱚ ᱟᱫᱚ ᱩᱱᱤ ᱧᱩᱭᱟ ᱱᱟᱦᱟᱜ, ᱤᱱᱟᱹᱜ ᱜᱮ ᱤᱧ ᱫᱚᱧ ᱧᱩᱭᱟ᱾ ᱡᱩᱫᱤ ᱧᱩ ᱠᱟᱜᱼᱟᱭ, ᱟᱹᱰᱤ ᱜᱟᱱ ᱧᱩ ᱠᱮᱫ ᱞᱮᱠᱟᱧ ᱵᱩᱡᱷᱟᱹᱣᱮᱫᱼᱟ, ᱛᱚ ᱟᱫᱚ ᱧᱩᱭᱟ᱾ ᱰᱷᱮᱨ ᱜᱮ ᱢᱮᱱᱟᱜ ᱜᱮᱭᱟ, ᱩᱱᱟᱹᱜ ᱫᱚ ᱵᱟᱹᱧ ᱧᱩ ᱫᱟᱲᱮᱭᱟᱜᱼᱟ, ᱛᱚ ᱢᱟᱨᱟᱝ ᱵᱮᱴᱤ ᱧᱩᱭᱟ᱾ ᱱᱮ, ᱧᱩᱭ ᱢᱮ ᱱᱚᱣᱟ᱾ Thank you, ᱢᱟᱢᱟ᱾ ᱛᱮᱦᱮᱧ ᱮᱠᱡᱟᱢ ᱪᱮᱫ ᱞᱮᱠᱟ ᱪᱟᱞᱟᱣᱮᱱᱟ? ᱦᱮᱸ? ᱱᱤᱛᱚᱜ ᱚᱱᱟ ᱰᱚᱵ ᱮ ᱧᱩᱭᱟ᱾ ᱟᱹᱰᱤ ᱪᱮᱦᱨᱟ ᱛᱟᱦᱮᱸ, ᱟᱹᱰᱤ ᱥᱚᱠᱛᱚ ᱤᱡᱤ ᱛᱟᱦᱮᱸ ᱠᱟᱱᱟ᱾ ᱛᱮᱦᱮᱧ ᱪᱮᱫ ᱛᱟᱦᱮᱸ ᱠᱟᱱᱟ? Very easy. English language. ᱦᱮᱸ? English language. English language. ᱧᱩᱭ ᱢᱮ᱾ ᱛᱮᱦᱮᱧ ᱪᱮᱫ ᱛᱟᱦᱮᱸ ᱠᱟᱱᱟ ᱮᱠᱡᱟᱢ? ᱢᱮᱛᱷᱥ᱾ ᱢᱮᱛᱷᱥ᱾ ᱛᱚ ᱦᱚᱯᱚᱱ ᱴᱤᱡ ᱯᱷᱩᱞ ᱢᱟᱨᱠ 25᱾ ᱛᱚ ᱦᱚᱯᱚᱱ ᱴᱤᱡ ᱠᱩᱭᱥᱪᱮᱱ ᱛᱟᱭ, ᱱᱚᱣᱟ ᱜᱮ ᱱᱟᱦᱟᱜ ᱤᱧ ᱠᱩᱞᱤᱭᱮ ᱞᱟᱹᱜᱤᱫ ᱴᱤᱭᱩᱥᱚᱱ ᱱᱤᱛᱚᱜ ᱫᱚ ᱱᱟᱦᱟᱜ᱾ ᱵᱟᱭ ᱠᱚᱨᱟᱣ ᱟᱠᱟᱫᱼᱟ᱾ What is? ᱚᱠᱟᱢ ᱚᱞ ᱟᱠᱟᱫᱼᱟ? ᱟᱨ ᱱᱤᱛᱚᱜ ᱫᱚ ᱦᱚᱯᱚᱱ ᱵᱤᱴᱤᱭᱟᱜ ᱠᱩᱭᱥᱪᱮᱱ ᱯᱮᱯᱟᱨᱤᱧ ᱠᱚᱭ ᱟᱠᱟᱫ ᱛᱟᱭᱟ ᱟᱨ ᱱᱚᱣᱟ ᱠᱟᱹᱴᱤᱡ ᱰᱤᱥᱠᱟᱥ ᱧᱚᱜᱟᱞᱤᱧ᱾ ᱛᱚ ᱪᱮᱫ ᱞᱮᱠᱟᱭ ᱠᱚᱨᱟᱣ ᱟᱠᱟᱫᱼᱟ, ᱪᱮᱫ ᱞᱮᱠᱟ ᱫᱚ ᱵᱟᱝᱟ, ᱚᱱᱠᱟ ᱢᱟ ᱱᱟᱦᱟᱜ ᱞᱟᱹᱭᱮᱫᱼᱟ ᱵᱮᱥ ᱜᱤᱧ ᱠᱚᱨᱟᱣ ᱟᱠᱟᱫᱼᱟ᱾ ᱛᱚ ᱮᱱ ᱨᱮᱦᱚᱸ ᱜᱮ, ᱟᱨ ᱨᱚᱝ ᱮᱱᱰ ᱨᱟᱭᱤᱴ ᱮᱱᱰ, ᱞᱮᱠᱤᱱ ᱰᱤᱥᱠᱟᱥ ᱡᱟᱹᱨᱩᱨᱤ ᱠᱟᱱᱟ, ᱛᱚ ᱜᱤᱫᱽᱨᱟᱹ ᱦᱚᱸ ᱴᱷᱤᱠᱟᱹ ᱫᱟᱲᱮᱭᱟᱜ ᱢᱟ ᱪᱮᱫ ᱞᱮᱠᱟ ᱠᱩᱭᱥᱪᱮᱱ ᱛᱟᱦᱮᱸ ᱠᱟᱱᱟ ᱢᱮᱱᱛᱮ᱾ ᱛᱚ ᱚᱱᱟᱜᱮ ᱱᱟᱦᱟᱜ ᱠᱩᱞᱤᱭᱮ ᱠᱟᱹᱱᱟᱹᱧ᱾ ᱟᱫᱚ ᱵᱷᱟᱹᱜᱤ ᱠᱚᱨᱟᱣ ᱟᱠᱟᱫᱼᱟᱭ, ᱡᱟᱦᱟᱸ ᱡᱟᱦᱟᱸ ᱯᱟᱲᱦᱟᱣ ᱞᱮᱱᱟᱭ ᱚᱱᱟ ᱚᱱᱟ ᱜᱮ ᱛᱟᱭ ᱧᱩᱨ ᱟᱠᱟᱱᱟ᱾ ᱛᱚ ᱵᱷᱟᱹᱜᱤ ᱜᱮ, ᱵᱮᱥ ᱜᱮ ᱠᱚᱨᱟᱣ ᱟᱠᱟᱫᱼᱟᱭ᱾ ᱟᱨ ᱚᱱᱟᱜᱮ ᱱᱟᱦᱟᱜ ᱱᱚᱰᱮ ᱰᱤᱥᱠᱟᱥ ᱵᱟᱲᱟᱭᱮᱫᱼᱟ᱾ ᱟᱨ ᱚᱱᱠᱟ ᱢᱟ ᱵᱟᱝ ᱤᱭᱟᱹ ᱫᱚᱨᱠᱟᱨ, ᱠᱩᱞᱤ ᱫᱚᱨᱠᱟᱨ, ᱪᱮᱫᱟᱜ ᱥᱮ ᱨᱚᱝᱚᱜ ᱠᱷᱟᱱ ᱜᱤᱫᱽᱨᱟᱹ ᱢᱤᱫᱴᱮᱡ ᱟᱹᱲᱤᱥᱚᱜᱼᱟᱭ, ᱟᱨ ᱨᱟᱭᱤᱴᱚᱜ ᱠᱷᱟᱱ ᱛᱟᱭ ᱮᱱᱥᱟᱨ ᱠᱚ ᱴᱷᱤᱠ ᱜᱮᱭᱟ᱾ ᱟᱫᱚ ᱮᱱ ᱨᱮᱦᱚᱸ ᱜᱮ ᱡᱩᱫᱤ ᱵᱟᱢ ᱰᱤᱥᱠᱟᱥ ᱥᱮ ᱠᱩᱭᱥᱪᱮᱱ ᱠᱚ, ᱮᱱᱠᱷᱟᱱ ᱫᱚ ᱚᱱᱟ ᱟᱡ ᱟᱭᱰᱤᱭᱟ ᱵᱟᱭ ᱦᱮᱡ ᱟᱭᱟ ᱠᱤ ᱪᱮᱫ ᱞᱮᱠᱟ ᱫᱷᱟᱨᱟ ᱠᱩᱭᱥᱪᱮᱱ ᱛᱟᱦᱮᱸ ᱠᱟᱱᱟ, ᱪᱮᱫ ᱞᱮᱠᱟ ᱫᱷᱟᱨᱟ ᱫᱚ ᱵᱟᱝᱟ ᱢᱮᱱᱛᱮ᱾ ᱛᱚ ᱚᱱᱟ ᱠᱷᱟᱹᱛᱤᱨ ᱤᱧ ᱫᱚ ᱰᱤᱥᱠᱟᱥ ᱜᱮᱭᱟ ᱛᱟᱹᱠᱤᱱ ᱠᱩᱭᱥᱪᱟᱱ ᱫᱚ ᱦᱮᱡ ᱠᱟᱛᱮ, ᱡᱟᱦᱟᱸ ᱜᱮ ᱨᱚᱝ ᱮᱱ ᱨᱟᱭᱤᱴ ᱮᱱ, ᱞᱮᱠᱤᱱ ᱟᱡ ᱫᱚ ᱴᱷᱤᱠᱟᱹ ᱫᱟᱲᱮᱭᱟᱜᱼᱟ, ᱟᱪᱪᱷᱟ, ᱱᱚᱝᱠᱟ ᱫᱷᱟᱨᱟ ᱱᱤᱭᱟᱹ ᱫᱷᱟᱣ ᱠᱩᱭᱥᱪᱟᱱ ᱧᱩᱨ ᱞᱮᱱᱟ, ᱱᱚᱝᱠᱟ ᱫᱷᱟᱨᱟ ᱠᱚᱨᱟᱣ ᱞᱮᱠᱷᱟᱱ ᱦᱩᱱᱟᱹᱝ ᱨᱟᱭᱤᱴ ᱠᱚᱜᱼᱟ᱾ ᱛᱚ ᱚᱱᱟ ᱠᱷᱟᱹᱛᱤᱨ ᱡᱟᱦᱟᱸ ᱜᱮ ᱢᱮᱱᱮᱫ ᱪᱚᱞᱚ ᱰᱤᱥᱠᱟᱥ ᱦᱩᱭᱩᱜᱼᱟ᱾ ᱛᱚ ᱟᱨ ᱩᱱᱟᱹᱜ ᱯᱨᱮᱥᱟᱨ ᱦᱚᱸ ᱵᱟᱹᱧ ᱮᱢᱟ ᱠᱤᱱᱟ ᱯᱟᱲᱦᱟᱣ ᱠᱚᱨᱮ, ᱡᱟᱦᱟᱸ ᱜᱮ ᱟᱹᱠᱤᱱ ᱛᱮᱠᱤᱱ ᱯᱟᱲᱦᱟᱜᱼᱟ ᱤᱱᱟᱹᱜᱮ ᱠᱟᱯᱷᱤᱭᱟ᱾ ᱛᱚ ᱱᱤᱛᱚᱜ ᱦᱩᱰᱤᱧ ᱜᱮᱭᱟ ᱠᱤᱱ, ᱡᱟᱹᱥᱛᱤ ᱯᱨᱮᱥᱟᱨ ᱦᱚᱸ ᱵᱟᱝ ᱮᱢ ᱫᱚᱨᱠᱟᱨ ᱚᱞᱚᱜ ᱯᱟᱲᱦᱟᱣ ᱨᱮ᱾ ᱛᱚ ᱚᱱᱟ ᱠᱷᱟᱹᱛᱤᱨ ᱟᱫᱚ ᱴᱷᱤᱠ ᱜᱮ ᱠᱚᱨᱟᱣ ᱟᱠᱟᱫᱼᱟᱭ᱾ ᱛᱚ ᱴᱷᱤᱠ ᱜᱮᱭᱟ ᱛᱚᱵᱮ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱦᱮᱸ ᱪᱮ? ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱞᱟᱹᱭ ᱯᱮ ᱛᱟᱵᱚ ᱠᱚᱢᱮᱱᱴ ᱠᱟᱛᱮᱱ᱾ ᱛᱚ ᱧᱟᱯᱟᱢ ᱵᱚ ᱟᱨ ᱢᱤᱫᱴᱮᱱ ᱱᱤᱭᱩ ᱵᱞᱚᱜ ᱨᱮ ᱱᱟᱦᱟᱜ᱾ ᱛᱚ ᱢᱟ ᱛᱚᱵᱮ ᱵᱮᱥ ᱨᱮ ᱛᱟᱦᱮᱱ ᱯᱮ, ᱠᱩᱥᱤ ᱨᱮ ᱛᱟᱦᱮᱱ ᱯᱮ᱾ ᱟᱨ ᱤᱧ ᱢᱟ ᱱᱟᱦᱟᱜ ᱵᱮᱥ ᱵᱟᱹᱧ ᱵᱩᱡᱷᱟᱹᱣ ᱫᱷᱟᱨᱟᱭᱮᱫᱼᱟ ᱱᱟᱦᱟᱜ᱾ ᱛᱚ ᱤᱱᱠᱟᱹ ᱛᱮᱜᱮ ᱵᱤᱴᱤᱭᱟᱜ ᱠᱩᱭᱥᱪᱟᱱ ᱠᱚ ᱞᱤᱧ ᱰᱤᱥᱠᱟᱥ ᱵᱟᱲᱟ ᱠᱮᱜᱼᱟ᱾ ᱛᱚ ᱴᱷᱤᱠ ᱜᱮᱭᱟ, ᱢᱟ ᱛᱚᱵᱮ ᱧᱟᱯᱟᱢ ᱠᱟᱱᱟ ᱟᱨ ᱢᱤᱫᱴᱮᱱ ᱱᱤᱭᱩ ᱵᱞᱚᱜ ᱨᱮ᱾ ᱛᱚ ᱥᱟᱱᱟᱢ ᱠᱚᱜᱮ ᱡᱚᱦᱟᱨ᱾ 0 ᱠᱚᱢᱟ᱾ Find the missing numbers. ᱱᱚᱰᱮ ᱫᱤᱢᱟᱜᱽ ᱠᱷᱟᱴᱟᱣ ᱦᱩᱭᱩᱜᱼᱟ ᱛᱟᱢᱟ᱾ ᱤᱡᱤ ᱛᱷᱟ᱾ ᱛᱤᱱᱟᱹᱜ ᱮᱢ ᱚᱞ ᱞᱮᱠᱷᱟᱱ ᱱᱚᱰᱮ 9 ᱦᱩᱭᱩᱜᱼᱟ? ᱦᱮᱸ? 2. 2? Yes. Here? 0. 0. Yes. Here? 5, 6, 7, 2. 2. ᱟᱪᱪᱷᱟ, ᱴᱷᱤᱠ ᱜᱮᱭᱟ᱾ ᱛᱚ, ᱚᱱᱟ ᱠᱚ ᱡᱚᱛᱚᱢ ᱠᱚᱨᱟᱣ ᱟᱠᱟᱫᱼᱟ, thousand, hundred, ten and ones ᱡᱚᱛᱚᱢ ᱠᱚᱨᱟᱣ ᱟᱠᱟᱫᱼᱟ᱾ ये वर्ड प्रॉब्लम्स भी इजी है, लेकिन इसका क्वेश्चन मार्क नहीं करना, इसका नोट्स लिखना है। ᱦᱮᱸ, ᱳᱠᱮ᱾ ᱪᱚᱞᱚ, ᱡᱚᱛᱚ ᱜᱮ ᱵᱮᱥ ᱜᱮ ᱠᱚᱨᱟᱣ ᱟᱠᱟᱫᱼᱟᱭ᱾ Thank you, darling. ᱢᱮᱦᱱᱚᱛ ᱟᱠᱟᱫ ᱟᱢ, ᱚᱱᱟ ᱥᱟᱶᱛᱮ ᱤᱧ ᱦᱚᱸᱧ ᱢᱮᱦᱱᱚᱛ ᱟᱠᱟᱫ, ᱯᱟᱲᱦᱟᱣ ᱟᱠᱟᱫ ᱜᱤᱭᱟᱹᱧ ᱛᱮ᱾ कहाँ? ᱟᱨ ᱟᱪᱪᱷᱟ ᱥᱮ ᱨᱟᱠᱷᱚ ᱤᱥ ᱯᱮᱯᱟᱨ ᱠᱚ, ᱴᱷᱤᱠ ᱜᱮᱭᱟ, ᱠᱩᱭᱥᱪᱟᱱ ᱯᱮᱯᱟᱨ ᱠᱚ᱾ ᱭᱳᱨ जा, रखो ना। ᱟᱢᱟᱜ ᱚᱠᱟᱭᱮᱱᱟ? ᱫᱮᱥᱮ ᱟᱢᱟᱜ ᱞᱟᱝ ᱰᱤᱥᱠᱟᱥ ᱢᱮ᱾ अरे, रखो।